ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱱᱤᱭᱟᱹ ᱠᱚ ᱫᱤᱱ ᱨᱮ ᱤᱥᱟᱹᱭ ᱦᱚᱲ ᱠᱚ ᱟᱹᱰᱤ ᱢᱩᱥᱠᱤᱞ ᱨᱮ ᱢᱮᱱᱟᱜ ᱠᱚᱣᱟ᱾ ᱯᱩᱨᱟᱹ ᱫᱮᱥ ᱨᱮ, ᱡᱟᱦᱟᱸ ᱫᱚ ᱟᱵᱚᱣᱟᱜ ᱫᱤᱥᱚᱢ ᱵᱷᱟᱨᱚᱛ ᱫᱤᱥᱚᱢ ᱨᱮ ᱤᱥᱟᱹᱭ ᱦᱚᱲ ᱠᱚ ᱟᱹᱰᱤ ᱟᱸᱴ ᱠᱚ ᱥᱟᱱᱛᱟᱣ ᱟᱨ ᱠᱚᱪᱞᱚᱱᱮᱫ ᱠᱚᱣᱟ᱾ ᱢᱮᱱᱠᱷᱟᱱ ᱜᱟᱛᱮ ᱠᱚ, ᱤᱥᱟᱹᱭ ᱦᱚᱲᱟᱜ ᱟᱹᱰᱤᱜᱟᱱ ᱜᱤᱨᱡᱟᱹ ᱚᱲᱟᱜ ᱠᱚ ᱨᱟᱹᱯᱩᱫ ᱫᱟ, ᱤᱥᱟᱹᱭ ᱦᱚᱲ ᱟᱹᱰᱤᱜᱟᱱ ᱠᱚ ᱫᱟᱞᱮᱫ ᱠᱚᱣᱟ, ᱛᱚᱞᱮᱫ ᱠᱚᱣᱟ ᱟᱨ ᱡᱮᱦᱮᱞ ᱦᱚᱸᱠᱚ ᱤᱫᱤᱭᱮᱫ ᱠᱚᱣᱟ᱾ ᱢᱮᱱᱠᱷᱟᱱ ᱜᱟᱛᱮ ᱠᱚ, ᱛᱮᱦᱮᱧ ᱱᱚᱝᱠᱟ ᱪᱮᱫᱟᱜ ᱦᱩᱭᱩᱜ ᱠᱟᱱᱟ? ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱤᱥᱛᱟᱨ ᱯᱩᱨᱵᱚᱠ ᱵᱚᱱ ᱜᱟᱞᱢᱟᱨᱟᱜᱼᱟ᱾ ᱛᱚᱵᱮ ᱜᱟᱛᱮ ᱠᱚ, ᱫᱮᱞᱟ ᱵᱚᱱ ᱚᱱᱟ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ, ᱤᱥᱟᱹᱭ ᱫᱷᱚᱨᱚᱢ ᱱᱚᱣᱟ ᱵᱷᱟᱨᱚᱛ ᱫᱤᱥᱚᱢ ᱨᱮ ᱟᱹᱰᱤ ᱫᱤᱱ ᱠᱷᱚᱱ ᱜᱮ ᱪᱟᱞᱟᱣ ᱦᱤᱡᱩᱜ ᱠᱟᱱᱟ᱾ ᱱᱚᱣᱟ ᱫᱚ ᱤᱝᱨᱮᱡᱽ ᱵᱤᱫᱟᱹᱞ ᱠᱷᱚᱱ ᱜᱮ ᱪᱟᱞᱟᱣ ᱦᱩᱭᱩᱜ ᱠᱟᱱᱟ, ᱥᱮ ᱱᱚᱣᱟ ᱫᱷᱚᱨᱚᱢ ᱫᱚ ᱵᱷᱟᱨᱚᱛ ᱫᱤᱥᱚᱢ ᱨᱮᱫᱚ ᱡᱟᱦᱟᱸᱭ ᱤᱝᱨᱮᱡᱽ ᱥᱮ ᱵᱤᱫᱮᱥᱤ ᱦᱚᱲ ᱫᱚ ᱵᱟᱝ ᱠᱚ ᱟᱹᱜᱩ ᱟᱠᱟᱫᱟ᱾ ᱱᱚᱣᱟ ᱤᱥᱟᱹᱭ ᱫᱷᱚᱨᱚᱢ ᱫᱚ ᱵᱷᱟᱨᱚᱛ ᱫᱤᱥᱚᱢ ᱛᱮ ᱡᱤᱥᱩ ᱢᱟᱹᱥᱤ ᱨᱮᱱ ᱪᱮᱞᱟ ᱯᱟᱛᱨᱟᱥ ᱮ, ᱥᱚᱨᱤ, ᱯᱟᱛᱨᱟᱥ ᱫᱚ ᱵᱟᱝᱟ, ᱛᱷᱚᱢᱟᱥ ᱮ ᱟᱹᱜᱩ ᱟᱠᱟᱫᱟ᱾ ᱛᱷᱚᱢᱟᱥ ᱜᱮ ᱯᱟᱹᱦᱤᱞ ᱵᱷᱟᱨᱚᱛ ᱫᱤᱥᱚᱢ ᱨᱮ ᱦᱮᱡ ᱠᱟᱛᱮ ᱠᱮᱨᱟᱞ ᱨᱟᱡᱽ ᱨᱮ ᱦᱮᱡ ᱞᱮᱱᱟᱭ ᱟᱨ ᱚᱸᱰᱮ ᱠᱷᱚᱱ ᱜᱮ ᱱᱚᱣᱟ ᱤᱥᱟᱹᱭ ᱫᱷᱚᱨᱚᱢ ᱥᱮ ᱤᱥᱚᱨᱟᱜ ᱫᱷᱚᱨᱚᱢ ᱥᱮ ᱭᱤᱥᱩ ᱢᱟᱹᱥᱤᱭᱟᱜ ᱫᱷᱚᱨᱚᱢ ᱫᱚ ᱱᱚᱣᱟ ᱵᱷᱟᱨᱚᱛ ᱫᱤᱥᱚᱢ ᱛᱮ ᱦᱮᱡ ᱟᱠᱟᱱᱟ᱾ ᱢᱮᱱᱠᱷᱟᱱ ᱟᱹᱰᱤᱜᱟᱱ ᱦᱚᱲᱟᱜ ᱱᱚᱣᱟ ᱦᱩᱫᱤᱥ ᱢᱮᱱᱟᱜᱼᱟ ᱥᱮ ᱱᱚᱣᱟ ᱥᱚᱪᱟᱣ ᱢᱮᱱᱟᱜᱼᱟ ᱥᱮ ᱱᱚᱣᱟ ᱢᱮᱱ ᱢᱮᱱᱟᱜᱼᱟ ᱡᱮ ᱵᱷᱟᱨᱚᱛ ᱫᱤᱥᱚᱢ ᱨᱮ ᱱᱚᱣᱟ ᱤᱥᱟᱹᱭ ᱫᱷᱚᱨᱚᱢ ᱫᱚ ᱤᱝᱨᱮᱡᱽ ᱠᱚ ᱟᱹᱜᱩ ᱟᱠᱟᱫᱟ᱾ ᱜᱟᱛᱮ ᱠᱚ, ᱱᱚᱣᱟ ᱵᱷᱟᱨᱚᱛ ᱫᱤᱥᱚᱢ ᱨᱮ ᱤᱝᱨᱮᱡᱽ ᱫᱚ ᱵᱟᱝ ᱠᱚ ᱟᱹᱜᱩ ᱟᱠᱟᱫᱟ᱾ ᱱᱚᱣᱟ ᱫᱚ ᱟᱹᱣᱲᱤᱭᱟᱜ ᱨᱚᱲ ᱠᱟᱱᱟ ᱥᱮ ᱟᱹᱣᱲᱤᱭᱟᱜ ᱠᱟᱛᱷᱟ ᱠᱚ ᱞᱟᱹᱭ ᱵᱟᱲᱟᱭᱟ ᱟᱨ ᱟᱹᱣᱲᱤᱭᱟᱜ ᱠᱟᱛᱷᱟ ᱫᱚ ᱟᱹᱰᱤ ᱜᱮ ᱯᱟᱥᱱᱟᱜᱼᱟ᱾ ᱱᱚᱣᱟ ᱵᱷᱟᱨᱚᱛ ᱫᱤᱥᱚᱢ ᱛᱮ ᱡᱩᱫᱤ ᱤᱝᱨᱮᱡᱽ ᱠᱚ ᱟᱹᱜᱩ ᱞᱮᱠᱷᱟᱱ ᱦᱩᱱᱟᱹᱝ ᱱᱚᱣᱟ ᱵᱷᱟᱨᱚᱛ ᱫᱤᱥᱚᱢ ᱫᱚ ᱢᱤᱫᱴᱮᱱ ᱦᱚᱸ ᱦᱤᱱᱫᱩ ᱫᱷᱚᱨᱚᱢ ᱥᱮ ᱮᱴᱟᱜ ᱫᱷᱚᱨᱚᱢ ᱫᱚ ᱵᱟᱝ ᱠᱚ ᱢᱟᱱᱟᱣ ᱠᱮᱭᱟ᱾ ᱪᱮᱫᱟᱜ ᱥᱮ ᱜᱟᱛᱮ ᱠᱚ, ᱱᱤᱛᱚᱜ ᱟᱵᱚ ᱵᱚᱱ ᱧᱮᱞᱮᱫ ᱠᱟᱱ ᱜᱮᱭᱟ ᱡᱮ ᱤᱝᱨᱮᱡᱽ, ᱟᱵᱚ ᱵᱚᱱ ᱵᱟᱲᱟᱭ ᱜᱮᱭᱟ, ᱤᱝᱨᱮᱡᱽ ᱱᱚᱣᱟ ᱵᱷᱟᱨᱚᱛ ᱫᱤᱥᱚᱢ ᱨᱮ 200 ᱵᱚᱪᱷᱚᱨ ᱠᱚ ᱨᱟᱡᱽ ᱯᱟᱴ ᱠᱮᱫᱟ ᱟᱠᱚᱣᱟᱜ ᱵᱚᱞ ᱛᱮ, ᱟᱠᱚᱣᱟᱜ ᱫᱟᱲᱮ ᱛᱮ, ᱟᱠᱚᱣᱟᱜ ᱨᱟᱡᱽᱛᱚᱱᱛᱨᱚ ᱛᱮ᱾ ᱢᱮᱱᱠᱷᱟᱱ ᱩᱱᱠᱩ ᱫᱚ ᱫᱷᱚᱨᱚᱢ ᱫᱚ ᱵᱟᱠᱚ ᱯᱨᱚᱪᱟᱨ ᱞᱮᱫᱟ᱾ ᱟᱨ ᱫᱷᱚᱨᱚᱢ ᱞᱟᱹᱜᱤᱫ ᱫᱚ ᱚᱠᱚᱭ ᱦᱚᱲ ᱦᱚᱸ ᱵᱟᱠᱚ ᱛᱚᱞ ᱫᱟᱞᱮᱫ ᱠᱚ ᱛᱟᱦᱮᱱᱟ᱾ ᱩᱱᱠᱩ ᱫᱚ ᱟᱠᱚᱣᱟᱜ ᱥᱟᱥᱚᱱ ᱞᱮᱠᱟ ᱟᱠᱚᱣᱟᱜ ᱠᱟᱹᱢᱤ ᱦᱚᱪᱚ ᱠᱚ ᱞᱟᱹᱜᱤᱫ ᱛᱮ ᱛᱚᱞᱮᱫ ᱠᱚ ᱛᱟᱦᱮᱱᱟᱠᱚ, ᱫᱟᱞᱮᱫ ᱠᱚ ᱛᱟᱦᱮᱱᱟᱠᱚ, ᱜᱩᱞᱟᱢ ᱠᱚ ᱵᱮᱱᱟᱣ ᱟᱠᱟᱫ ᱠᱚ ᱛᱟᱦᱮᱱᱟ ᱱᱚᱣᱟ ᱵᱷᱟᱨᱚᱛ ᱫᱤᱥᱚᱢ ᱨᱮᱱ ᱦᱚᱲ ᱠᱚ᱾ ᱢᱮᱱᱠᱷᱟᱱ ᱫᱷᱚᱨᱚᱢ ᱵᱟᱠᱷᱨᱟ ᱛᱮᱫᱚ ᱵᱟᱝ᱾ ᱡᱩᱫᱤ ᱩᱱᱠᱩ ᱫᱷᱚᱨᱚᱢ ᱵᱟᱠᱷᱨᱟ ᱛᱮᱠᱚ ᱱᱚᱣᱟ ᱡᱳᱨ ᱡᱚᱵᱚᱨ ᱠᱚ ᱠᱟᱹᱢᱤ ᱠᱮᱭᱟ, ᱛᱚᱵᱮ ᱱᱤᱛ ᱫᱚ ᱱᱚᱣᱟ ᱵᱷᱟᱨᱚᱛ ᱫᱤᱥᱚᱢ ᱨᱮᱫᱚ ᱢᱤᱫᱴᱟᱝ ᱦᱚᱸ ᱮᱴᱟᱜ ᱫᱷᱚᱨᱚᱢ ᱢᱟᱱᱟᱣ ᱦᱚᱲ ᱫᱚ ᱵᱟᱝ ᱠᱚ ᱛᱟᱦᱮᱸ ᱠᱚᱜᱼᱟ, ᱮᱠᱮᱱ ᱠᱨᱤᱥᱪᱟᱱ ᱫᱷᱚᱨᱚᱢ ᱢᱟᱱᱟᱣ ᱦᱚᱲ ᱠᱚ ᱛᱟᱦᱮᱸ ᱠᱚᱜᱼᱟ᱾ ᱱᱚᱣᱟ ᱫᱚ ᱜᱟᱹᱦᱤᱨ ᱦᱩᱫᱤᱥ ᱠᱟᱛᱮ ᱟᱹᱭᱠᱟᱹᱣ ᱞᱮᱜᱟᱭ ᱛᱟᱵᱚᱱ ᱯᱮ ᱥᱮ ᱟᱴᱠᱟᱨ ᱞᱮᱜᱟᱭ ᱛᱟᱵᱚᱱ ᱯᱮ᱾ ᱪᱮᱫᱟᱜ ᱥᱮ ᱩᱱᱠᱩ ᱡᱟᱦᱟᱸ ᱡᱟᱦᱟᱸ ᱱᱚᱣᱟ ᱵᱷᱟᱨᱚᱛ ᱫᱤᱥᱚᱢ ᱨᱮᱠᱚ ᱤᱠᱟᱹ ᱦᱚᱴᱚᱣᱟᱜ ᱛᱟᱦᱮᱱᱟ, ᱚᱱᱟ ᱚᱱᱟ ᱱᱤᱛ ᱦᱟᱹᱵᱤᱡ ᱡᱚᱛᱚ ᱫᱷᱚᱨᱚᱢ ᱨᱮᱱ ᱦᱚᱲ ᱠᱚ ᱤᱭᱩᱡᱮᱫ ᱠᱟᱱᱟ᱾ ᱢᱟᱱᱮ ᱫᱚ ᱟᱵᱚ ᱵᱚᱱ ᱧᱮᱞ ᱮᱫᱟ ᱱᱤᱛᱟᱜ ᱰᱨᱮᱥ ᱠᱚ, ᱯᱷᱩᱞ ᱯᱮᱱᱴ, ᱥᱟᱨᱴ, ᱱᱚᱣᱟ ᱠᱚᱫᱚ ᱤᱝᱨᱮᱡᱟᱜ ᱫᱮᱱ ᱠᱟᱱᱟ᱾ ᱱᱚᱣᱟ ᱠᱚᱫᱚ ᱤᱝᱨᱮᱡᱽ ᱜᱮᱠᱚ ᱦᱚᱨᱚᱜ ᱮᱫ ᱛᱟᱦᱮᱱᱟ, ᱛᱚᱵᱮ ᱜᱮ ᱱᱚᱣᱟ ᱵᱷᱟᱨᱚᱛ ᱫᱤᱥᱚᱢ ᱨᱮ ᱱᱤᱛ ᱦᱟᱹᱵᱤᱡ ᱠᱚ ᱦᱚᱨᱚᱜ ᱮᱫ ᱠᱟᱱ ᱜᱮᱭᱟ᱾ ᱤᱝᱨᱮᱡᱤ ᱵᱷᱟᱥᱟ, ᱤᱝᱨᱮᱡᱤ ᱵᱷᱟᱥᱟ ᱵᱷᱟᱨᱚᱛ ᱨᱮᱭᱟᱜ ᱯᱨᱚᱛᱮᱠ ᱯᱨᱟᱭᱵᱷᱮᱴ ᱟᱨ ᱥᱚᱨᱠᱟᱨᱤ ᱚᱯᱷᱤᱥ ᱠᱚᱨᱮ ᱤᱝᱨᱮᱡᱤ ᱵᱷᱟᱥᱟ ᱜᱮᱵᱚᱱ ᱧᱮᱞ ᱮᱫᱟ᱾ ᱛᱚᱵᱮ ᱚᱱᱠᱟ ᱜᱮ ᱡᱩᱫᱤ ᱱᱩᱠᱩ ᱠᱚ ᱢᱮᱱ ᱞᱮᱠᱷᱟᱱ ᱡᱮ ᱟᱞᱮ ᱡᱳᱨ ᱡᱚᱵᱚᱨ ᱠᱟᱛᱮ ᱫᱷᱚᱨᱚᱢ ᱱᱚᱰᱮ ᱞᱮ ᱯᱟᱥᱱᱟᱣᱟ, ᱛᱚᱵᱮ ᱱᱚᱝᱠᱟ ᱜᱮ ᱤᱥᱟᱹᱭ ᱫᱷᱚᱨᱚᱢ ᱫᱚ ᱯᱟᱥᱱᱟᱣ ᱠᱚᱜᱼᱟ᱾ ᱢᱮᱱᱠᱷᱟᱱ ᱱᱚᱣᱟ ᱫᱚ ᱟᱹᱣᱲᱤᱭᱟᱜ ᱦᱚᱲ ᱠᱚ ᱨᱚᱲᱟ ᱥᱮ ᱟᱹᱣᱲᱤᱭᱟᱜ ᱵᱤᱱᱟᱹ ᱵᱟᱰᱟᱭ ᱛᱮ ᱦᱚᱲ ᱠᱚ ᱨᱚᱲᱟ ᱡᱮ ᱢᱮᱱᱛᱮ ᱤᱥᱟᱹᱭ ᱦᱚᱲ ᱫᱚ ᱵᱟᱦᱨᱮ ᱨᱮᱭᱟᱜ ᱫᱷᱚᱨᱚᱢ ᱥᱮ ᱤᱝᱨᱮᱡᱽ ᱠᱚ ᱟᱹᱜᱩ ᱟᱠᱟᱫ ᱵᱷᱟᱨᱚᱛ ᱛᱮ᱾ ᱟᱫᱚ ᱱᱚᱣᱟ ᱫᱚ ᱟᱹᱣᱲᱤᱭᱟᱜ ᱠᱟᱱᱟ᱾ ᱛᱮᱦᱮᱧ ᱟᱵᱚ ᱵᱚᱱ ᱧᱮᱞ ᱠᱮᱭᱟ ᱵᱷᱟᱨᱚᱛ ᱫᱤᱥᱚᱢ ᱨᱮ ᱠᱨᱤᱥᱪᱟᱱ ᱥᱳᱥᱟᱭᱴᱤ ᱨᱮᱱ ᱦᱚᱲ ᱜᱮ ᱥᱤᱠᱪᱷᱟ ᱨᱮᱠᱚ ᱟᱹᱭᱩᱨ ᱟᱠᱟᱫᱟ, ᱥᱤᱠᱪᱷᱟ ᱨᱮᱠᱚ ᱞᱟᱦᱟ ᱥᱮᱫ ᱠᱚ ᱨᱟᱠᱟᱵ ᱤᱫᱤ ᱟᱠᱟᱫᱟ᱾ ᱟᱨ ᱡᱟᱦᱟᱸ ᱡᱟᱭᱜᱟ ᱨᱮᱜᱮ ᱜᱮᱵᱚᱱ ᱧᱮᱞ, missionary school, college, engineer college, top ᱨᱮᱫᱚ ᱢᱮᱱᱟᱜᱼᱟ ᱠᱨᱤᱥᱪᱟᱱ ᱥᱳᱥᱟᱭᱴᱤᱭᱟᱜ ᱜᱮ᱾ ᱮᱴᱟᱜ ᱫᱷᱚᱨᱚᱢ ᱥᱮ ᱮᱴᱟᱜ ᱥᱚᱢᱟᱡᱽ ᱨᱮᱱ ᱦᱚᱲᱟᱜ ᱫᱚ ᱵᱚᱦᱩᱛ ᱠᱚᱢ ᱜᱮᱭᱟ ᱟᱨ ᱚᱱᱠᱟ ᱦᱟᱭ ᱯᱷᱟᱭ ᱥᱮ ᱚᱱᱠᱟ ᱴᱚᱯ ᱨᱮᱫᱚ ᱵᱟᱹᱱᱩᱜ ᱟᱱᱟ᱾ ᱢᱮᱱᱠᱷᱟᱱ ᱱᱚᱣᱟ ᱱᱚᱝᱠᱟᱱ ᱱᱚᱝᱠᱟᱱ ᱦᱚᱲ ᱢᱮᱱᱟᱜ ᱠᱚᱣᱟ ᱟᱵᱚ ᱵᱷᱟᱨᱚᱛ ᱫᱤᱥᱚᱢ ᱨᱮ, ᱡᱟᱦᱟᱸᱭ ᱫᱚ ᱜᱟᱞᱟᱛ ᱥᱳᱪ ᱢᱮᱱᱟᱜ ᱛᱟᱠᱚᱣᱟ ᱤᱥᱟᱹᱭ ᱦᱚᱲ ᱵᱟᱠᱷᱨᱟ ᱛᱮ, ᱟᱨ ᱩᱱᱠᱩ ᱦᱚᱛᱮ ᱛᱮᱜᱮ ᱱᱤᱛᱚᱜ ᱤᱥᱟᱹᱭ ᱦᱚᱲ ᱠᱚ ᱯᱟᱨᱮᱥᱟᱱᱮᱫ ᱠᱚᱣᱟ᱾ ᱩᱱᱠᱩ ᱠᱚ ᱛᱚᱞ ᱫᱟᱞᱮᱫ ᱠᱚᱣᱟ᱾ ᱟᱨ ᱩᱱᱠᱩ ᱫᱚ ᱱᱤᱛᱚᱜ ᱠᱚ ᱢᱮᱛᱟᱣ ᱠᱚ ᱠᱟᱱᱟ, ᱟᱯᱮ ᱫᱚ ᱵᱤᱫᱮᱥᱤ ᱫᱷᱚᱨᱚᱢ ᱯᱮ ᱢᱟᱱᱟᱣ ᱮᱫᱟ᱾ ᱜᱟᱛᱮ ᱠᱚ, ᱩᱱᱠᱩᱣᱟᱜ ᱥᱠᱩᱞ ᱠᱚᱞᱮᱡᱽ ᱫᱚ ᱵᱤᱫᱮᱥᱤ ᱫᱚ ᱵᱟᱝ ᱠᱟᱱᱟ᱾ ᱚᱸᱰᱮ ᱫᱚ ᱥᱟᱱᱟᱢ ᱡᱟᱹᱛᱤ ᱥᱮ ᱥᱟᱱᱟᱢ ᱫᱷᱚᱨᱚᱢ ᱨᱮᱱ ᱦᱚᱲ ᱠᱚ ᱜᱤᱫᱽᱨᱟᱹ ᱠᱚ ᱚᱞ ᱯᱟᱲᱦᱟᱣ ᱦᱚᱪᱚᱭᱮᱫ ᱠᱚᱣᱟ ᱟᱨ ᱞᱟᱹᱴᱩ ᱞᱟᱹᱴᱩ ᱰᱚᱠᱴᱚᱨ ᱤᱧᱡᱤᱱᱤᱭᱟᱨ ᱠᱚ ᱵᱮᱱᱟᱜ ᱠᱟᱱ ᱛᱟᱠᱚᱣᱟ᱾ ᱚᱸᱰᱮ ᱞᱟᱹᱜᱤᱫ ᱫᱚ ᱠᱨᱤᱥᱪᱟᱱ ᱥᱮ ᱤᱥᱟᱹᱭ ᱱᱚᱣᱟ ᱠᱚᱫᱚ ᱪᱮᱫ ᱦᱚᱸ ᱵᱟᱹᱱᱩᱜ ᱟᱱᱟᱝ᱾ ᱢᱮᱱᱠᱷᱟᱱ ᱱᱚᱣᱟ ᱥᱚᱢᱟᱡᱽ ᱨᱮ ᱞᱟᱹᱜᱤᱫ, ᱱᱚᱣᱟ ᱫᱮᱥ ᱨᱮ ᱞᱟᱹᱜᱤᱫ ᱫᱚ ᱤᱥᱟᱹᱭ ᱦᱚᱲ ᱫᱚᱠᱚ ᱵᱟᱹᱲᱤᱡ ᱜᱮᱭᱟ ᱢᱮᱱᱛᱮ ᱩᱱᱠᱩ ᱠᱚ ᱢᱮᱱᱮᱫ ᱠᱟᱱᱟ᱾ ᱟᱫᱚ ᱱᱚᱣᱟ ᱠᱚᱫᱚ ᱡᱟᱦᱟᱸ ᱛᱤᱱᱟᱹᱜ ᱠᱚ ᱵᱟᱹᱲᱤᱡ ᱠᱚ ᱢᱮᱛᱟᱣ ᱠᱚ, ᱮᱱ ᱨᱮᱦᱚᱸ ᱱᱚᱣᱟ ᱵᱷᱟᱨᱚᱛ ᱫᱤᱥᱚᱢ ᱠᱷᱚᱱ ᱤᱥᱟᱹᱭ ᱦᱚᱲ ᱫᱚ ᱵᱟᱝ ᱠᱚ ᱪᱟᱵᱟ ᱫᱟᱲᱮᱭᱟᱠᱚᱣᱟ᱾ ᱪᱮᱫᱟᱜ ᱥᱮ ᱵᱷᱟᱨᱚᱛ ᱫᱤᱥᱚᱢ ᱨᱮ ᱤᱥᱚᱨᱟᱜ ᱠᱟᱹᱢᱤ ᱦᱩᱭᱩᱜ ᱠᱟᱱᱟ, ᱯᱨᱚᱵᱷᱩ ᱭᱮᱥᱩ ᱢᱟᱹᱥᱤᱭᱟᱜ ᱠᱟᱹᱢᱤ ᱦᱩᱭᱩᱜ ᱠᱟᱱᱟ, ᱥᱤᱨᱡᱚᱱ ᱵᱟᱵᱟᱣᱟᱜ ᱠᱟᱹᱢᱤ ᱦᱩᱭᱩᱜ ᱠᱟᱱᱟ, ᱟᱨ ᱚᱱᱟ ᱫᱚ ᱵᱷᱟᱹᱜᱤᱭᱟᱜ ᱠᱟᱹᱢᱤ ᱦᱩᱭᱩᱜ ᱠᱟᱱᱟ, ᱵᱟᱹᱲᱤᱡᱟᱜ ᱫᱚ ᱵᱟᱝ᱾ ᱚᱠᱚᱭᱴᱟᱜ ᱢᱟᱱᱣᱟ ᱦᱚᱸ ᱵᱟᱝ ᱠᱚ ᱥᱟᱢᱴᱟᱣᱮᱫ ᱠᱚᱣᱟ᱾ ᱠᱨᱤᱥᱪᱟᱱ ᱥᱳᱥᱟᱭᱴᱤ ᱨᱮᱱ ᱦᱚᱲ ᱫᱚ ᱚᱠᱚᱭᱴᱟᱜ ᱢᱟᱱᱣᱟ ᱦᱚᱸ ᱵᱟᱠᱚ ᱥᱟᱢᱴᱟᱣᱮᱫ ᱠᱚᱣᱟ ᱥᱮ ᱚᱠᱚᱭ ᱦᱚᱲ ᱦᱚᱸ ᱵᱟᱠᱚ ᱵᱟᱹᱲᱤᱡ ᱮᱫ ᱠᱚᱣᱟ᱾ ᱵᱤᱪᱠᱚᱢ ᱩᱱᱠᱩ ᱜᱮᱠᱚ ᱵᱟᱹᱲᱤᱡ ᱦᱚᱪᱚᱜ ᱠᱟᱱᱟ, ᱩᱱᱠᱩ ᱜᱮᱠᱚ ᱛᱚᱞ ᱫᱟᱞ ᱦᱚᱪᱚᱜ ᱠᱟᱱᱟ᱾ ᱮᱱᱛᱮᱦᱚᱸ ᱤᱥᱟᱹᱭ ᱦᱚᱲ ᱫᱚ ᱢᱤᱫ ᱠᱟᱛᱷᱟ ᱦᱚᱸ ᱵᱟᱝ ᱠᱚ ᱨᱚᱲᱮᱫ ᱠᱟᱱᱟ᱾ ᱟᱵᱚ ᱵᱚᱱ ᱧᱮᱞᱮᱫ ᱠᱚᱣᱟ, ᱟᱹᱰᱤ ᱡᱟᱭᱜᱟ ᱨᱮ ᱤᱥᱟᱹᱭ ᱦᱚᱲᱟᱜ ᱜᱤᱨᱡᱟᱹ ᱚᱲᱟᱜ ᱠᱚ ᱡᱮᱨᱮᱫ ᱟᱜ ᱠᱟᱱᱟ, ᱟᱹᱰᱤ ᱡᱟᱭᱜᱟ ᱨᱮ ᱩᱱᱠᱩ ᱠᱚ ᱫᱟᱞᱮᱫ ᱠᱚᱣᱟ, ᱜᱤᱨᱡᱟᱹ ᱚᱠᱛᱮ ᱨᱮᱠᱚ ᱫᱟᱞᱮᱫ ᱠᱚᱣᱟ, ᱛᱚᱞᱮᱫ ᱠᱚᱣᱟ, ᱞᱟᱜᱟᱭᱮᱫ ᱠᱚᱣᱟ ᱠᱚ᱾ ᱢᱮᱱᱠᱷᱟᱱ ᱱᱚᱣᱟ ᱫᱚ ᱱᱩᱠᱩ ᱢᱟᱱᱣᱟ ᱯᱟᱯ ᱠᱚ ᱠᱟᱹᱢᱤᱭᱮᱫᱟ᱾ ᱟᱨ ᱧᱮᱞᱟᱵᱚᱱ, ᱡᱟᱦᱟᱸ ᱡᱟᱦᱟᱸ ᱨᱮᱜᱮ ᱤᱥᱟᱹᱭᱟᱜ ᱥᱮ ᱡᱤᱥᱩ ᱢᱟᱹᱥᱤᱭᱟᱜ ᱵᱤᱨᱳᱫᱷ ᱦᱩᱭᱩᱜ ᱠᱟᱱᱟ, ᱚᱱᱟ ᱚᱱᱟ ᱡᱟᱭᱜᱟ ᱨᱮᱜᱮ ᱩᱱᱤ ᱨᱮᱱ ᱯᱟᱸᱡᱟ ᱦᱚᱲ ᱠᱚ ᱥᱟᱸᱜᱮ ᱤᱫᱤᱜ ᱠᱟᱱᱟ᱾ ᱟᱨ ᱱᱚᱝᱠᱟ ᱞᱮᱠᱟᱛᱮ ᱵᱷᱟᱨᱚᱛ ᱨᱮᱦᱚᱸ ᱚᱱᱠᱟ ᱜᱮ ᱦᱩᱭᱩᱜ ᱠᱟᱱᱟ᱾ ᱱᱤᱛᱚᱜ ᱮᱴᱟᱜ ᱫᱷᱚᱨᱚᱢ ᱠᱚ ᱢᱟᱱᱟᱣᱮᱫ ᱠᱟᱱ ᱩᱱᱠᱩ ᱠᱚ ᱜᱷᱟᱴᱟᱣ ᱪᱟᱞᱟᱜ ᱠᱟᱱᱟ, ᱟᱨ ᱠᱨᱤᱥᱪᱟᱱ ᱫᱷᱚᱨᱚᱢ ᱢᱟᱱᱟᱣ ᱦᱚᱲ ᱠᱚ ᱥᱟᱸᱜᱮ ᱪᱟᱞᱟᱜ ᱠᱟᱱᱟ᱾ ᱤᱥᱟᱹᱭ ᱫᱷᱚᱨᱚᱢ ᱫᱚ ᱡᱟᱦᱟᱱ ᱵᱟᱹᱲᱤᱡ ᱫᱷᱚᱨᱚᱢ ᱫᱚ ᱵᱟᱝ ᱠᱟᱱᱟ, ᱢᱮᱱᱠᱷᱟᱱ ᱱᱤᱛᱚᱜ ᱦᱚᱲ ᱠᱚ ᱱᱚᱣᱟ ᱟᱹᱰᱤ ᱵᱟᱹᱲᱤᱡ ᱠᱚ ᱢᱮᱛᱟᱣᱟᱜ ᱠᱟᱱᱟ᱾ ᱟᱨᱟᱠᱪᱷᱟᱱ ᱞᱟᱹᱜᱤᱫ ᱦᱚᱲ ᱠᱚ ᱛᱟᱯᱟᱢᱚᱜ ᱠᱟᱱᱟ, ᱵᱟᱝᱢᱟ ᱤᱥᱟᱹᱭ ᱦᱚᱲ ᱜᱮ ᱥᱟᱱᱟᱢ ᱟᱨᱟᱠᱪᱷᱟᱱ ᱠᱚ ᱦᱟᱛᱟᱣ ᱪᱟᱵᱟᱭᱮᱫᱟ᱾ ᱵᱚᱭᱦᱟ ᱠᱚ, ᱱᱚᱣᱟ ᱫᱚ ᱮᱠᱮᱱ ᱟᱹᱣᱲᱤᱭᱟᱜ ᱠᱟᱱᱟ᱾ ᱱᱚᱣᱟ ᱫᱚ ᱡᱟᱦᱟᱸᱭ ᱜᱮᱯᱮ ᱦᱩᱫᱤᱥᱮᱫ ᱠᱟᱱ, ᱱᱚᱣᱟ ᱫᱚ ᱵᱟᱹᱲᱤᱡ ᱯᱮ ᱦᱩᱫᱤᱥ ᱮᱫᱟ ᱡᱮ ᱢᱮᱱᱛᱮ ᱤᱥᱟᱹᱭ ᱦᱚᱲ ᱟᱨᱟᱠᱪᱷᱚᱱ ᱠᱚ ᱦᱟᱛᱟᱣ ᱪᱟᱵᱟᱭᱮᱫᱟ᱾ ᱤᱥᱟᱹᱭ ᱦᱚᱲ ᱫᱚ ᱟᱨᱟᱠᱪᱷᱚᱱ ᱫᱚ ᱵᱟᱠᱚ ᱦᱟᱛᱟᱣ ᱮᱫᱟ᱾ ᱟᱨ ᱟᱨᱟᱠᱪᱷᱚᱱ ᱦᱚᱸ ᱟᱢᱟᱜ ᱟᱱᱫᱟᱨ ᱨᱮ ᱴᱮᱞᱮᱱᱴ ᱵᱟᱹᱱᱩᱜ ᱠᱷᱟᱡ ᱟᱨᱟᱠᱪᱷᱚᱱ ᱨᱮᱭᱟᱜ ᱞᱟᱵᱷ ᱦᱚᱸ ᱟᱢ ᱵᱟᱢ ᱧᱟᱢ ᱫᱟᱲᱮᱭᱟᱜᱼᱟ᱾ ᱱᱚᱠᱨᱤ ᱪᱟᱹᱠᱨᱤ ᱮᱢᱟᱱ ᱛᱮᱭᱟᱜ ᱪᱮᱠᱟ ᱟᱢᱮᱢ ᱧᱟᱢᱟ? ᱡᱟᱦᱟᱸᱭ ᱦᱚᱲ ᱵᱟᱭ ᱯᱟᱲᱦᱟᱣ ᱟᱠᱟᱱᱟ, ᱩᱱᱤ ᱪᱤᱠᱟ ᱠᱟᱛᱮ ᱱᱚᱠᱨᱤ ᱪᱟᱹᱠᱨᱤ ᱨᱮ ᱮᱯᱞᱟᱭ ᱫᱟᱲᱮᱭᱟᱜᱼᱟ? ᱪᱤᱠᱟ ᱠᱟᱛᱮ ᱚᱱᱟ ᱟᱨᱟᱠᱪᱷᱚᱱ ᱨᱮᱭᱟᱜ ᱞᱟᱵᱷ ᱮ ᱦᱟᱛᱟᱣ ᱫᱟᱲᱮᱭᱟᱜᱼᱟ? ᱡᱚᱠᱷᱚᱱ ᱱᱚᱰᱮ ᱠᱷᱚᱡ ᱠᱚ ᱩᱰᱩᱠᱚᱜ ᱠᱟᱱᱟ, ᱢᱤᱥᱚᱱᱟᱨᱤ ᱥᱠᱩᱞ ᱠᱚᱞᱮᱡᱽ ᱠᱷᱚᱱ ᱠᱚ ᱯᱟᱲᱦᱟᱣ ᱩᱰᱩᱠᱚᱜ ᱠᱟᱱᱟ, ᱛᱟᱵ ᱜᱮ ᱩᱱᱠᱩ ᱟᱨᱟᱠᱪᱷᱚᱱ ᱨᱮᱭᱟᱜ ᱞᱟᱵᱷ ᱠᱚ ᱧᱟᱢ ᱮᱫᱟ᱾ ᱟᱭᱢᱟ ᱦᱚᱲ, ᱟᱭᱢᱟ ᱦᱚᱲ ᱟᱹᱰᱤ ᱠᱤᱥᱤᱢ ᱠᱚ ᱨᱚᱲ ᱮᱫᱟ᱾ ᱟᱭᱢᱟ ᱦᱚᱲ ᱵᱮᱵᱩᱡᱽ ᱛᱮ ᱤᱥᱟᱹᱭ ᱦᱚᱲ ᱠᱚ ᱨᱳᱦᱮᱫ ᱮᱫ ᱠᱚᱣᱟ, ᱮᱜᱮᱨᱮᱫ ᱠᱚᱣᱟ, ᱫᱟᱞᱮᱫ ᱠᱚᱣᱟ ᱠᱚ, ᱵᱟᱝᱢᱟ ᱱᱩᱠᱩ ᱤᱥᱟᱹᱭ ᱦᱚᱲ ᱫᱚ ᱥᱚᱢᱟᱡᱽ ᱠᱚ ᱵᱟᱹᱲᱤᱡ ᱮᱫᱟ, ᱥᱚᱢᱟᱡᱽ ᱨᱮᱱ ᱫᱮᱵᱤ ᱫᱮᱣᱛᱟ, ᱵᱚᱸᱜᱟ ᱵᱩᱨᱩ ᱥᱟᱱᱟᱢ ᱠᱚ ᱵᱟᱹᱲᱤᱡ ᱪᱟᱵᱟ ᱠᱮᱫ ᱠᱚᱣᱟ᱾ ᱟᱨ ᱡᱳᱨ ᱡᱚᱵᱚᱨ ᱠᱟᱛᱮ ᱦᱚᱲ ᱠᱚ ᱤᱥᱟᱹᱭᱮᱫ ᱠᱚᱣᱟ, ᱞᱳᱵᱷ ᱞᱟᱞᱚᱪ ᱮᱢ ᱠᱟᱛᱮ ᱦᱚᱲ ᱠᱚ ᱤᱥᱟᱹᱭᱮᱫ ᱠᱚᱣᱟ᱾ ᱩᱱᱠᱩ ᱴᱟᱠᱟ ᱯᱚᱭᱥᱟ, ᱚᱲᱟᱜ ᱫᱩᱣᱟᱹᱨ ᱥᱟᱱᱟᱢᱟᱜ ᱠᱚ ᱮᱢᱟᱣᱟᱠᱚ ᱠᱟᱱᱟ᱾ ᱢᱮᱱᱠᱷᱟᱱ ᱜᱟᱛᱮ ᱠᱚ, ᱱᱚᱝᱠᱟ ᱫᱚ ᱵᱟᱠᱚ ᱢᱮᱱᱫᱟ ᱤᱥᱟᱹᱭ ᱦᱚᱲ ᱫᱚ᱾ ᱡᱩᱫᱤ ᱱᱚᱝᱠᱟ ᱠᱚ ᱢᱮᱱ ᱠᱮᱭᱟ, ᱡᱳᱨ ᱡᱚᱵᱚᱨ ᱠᱟᱛᱮ ᱠᱚ ᱠᱟᱹᱢᱤ ᱠᱚ ᱢᱮᱱ ᱠᱮᱭᱟ, ᱛᱚᱵᱮ ᱵᱷᱟᱨᱚᱛ ᱫᱤᱥᱚᱢ ᱨᱮ ᱤᱥᱟᱹᱭ ᱦᱚᱲ ᱫᱚ ᱟᱹᱰᱤ ᱜᱟᱱ ᱠᱚ ᱛᱟᱦᱮᱸ ᱠᱚᱜᱼᱟ, ᱥᱟᱱᱟᱢ ᱠᱚ ᱤᱥᱟᱹᱭ ᱪᱟᱵᱟ ᱠᱚᱜᱼᱟ᱾ ᱪᱮᱫᱟᱜ ᱥᱮ ᱤᱥᱟᱹᱭ ᱦᱚᱲ ᱱᱤᱛᱚᱜ ᱟᱭᱢᱟ ᱥᱟᱸᱜᱮ ᱢᱮᱱᱟᱜ ᱠᱚᱣᱟ᱾ ᱟᱨ ᱩᱱᱠᱩ ᱡᱩᱫᱤ ᱡᱟᱦᱟᱸᱭᱴᱟᱜ ᱞᱳᱵᱷ ᱞᱟᱞᱚᱪ ᱴᱟᱠᱟ ᱯᱟᱭᱥᱟ ᱠᱚ ᱮᱢ ᱠᱮᱭᱟ ᱟᱨ ᱠᱚ ᱤᱥᱟᱹᱭ ᱠᱮᱠᱚᱣᱟ, ᱛᱚᱵᱮ ᱟᱭᱢᱟ ᱦᱚᱲ ᱱᱚᱝᱠᱟ ᱯᱟᱭᱥᱟ ᱴᱟᱠᱟ ᱢᱟ ᱥᱟᱱᱟᱢ ᱦᱚᱲ ᱜᱮ ᱡᱟᱹᱨᱩᱲ ᱟᱠᱚ ᱠᱟᱱ᱾ ᱚᱠᱚᱭᱴᱟᱜ ᱵᱟᱝ ᱡᱟᱹᱨᱩᱲᱤᱭᱟ ᱴᱟᱠᱟ ᱯᱟᱭᱥᱟ? ᱥᱟᱱᱟᱢ ᱦᱚᱲ ᱡᱟᱹᱨᱩᱲ ᱟᱠᱚ ᱠᱟᱱᱟ᱾ ᱟᱨ ᱩᱱᱠᱩ ᱚᱱᱟ ᱴᱟᱠᱟ ᱠᱚ ᱮᱢ ᱠᱮᱠᱚᱣᱟ ᱟᱨ ᱠᱚ ᱤᱥᱟᱹᱭ ᱪᱟᱵᱟ ᱠᱮᱠᱚᱣᱟ᱾ ᱟᱫᱚ ᱱᱚᱣᱟ ᱛᱮᱫᱚ ᱞᱟᱵᱷ ᱫᱚ ᱪᱮᱫ ᱦᱮᱱᱟᱜ ᱛᱟᱠᱚᱣᱟ ᱩᱱᱠᱩ ᱦᱚᱲᱟᱜ? ᱥᱮ ᱩᱱᱠᱩ ᱤᱥᱟᱹᱭ ᱦᱚᱲ, ᱩᱱᱠᱩ ᱤᱥᱟᱹᱭ ᱦᱚᱲ ᱴᱷᱮᱱ ᱩᱱᱟᱹᱜ ᱩᱱᱟᱹᱜ ᱴᱟᱠᱟ ᱯᱚᱭᱥᱟ ᱫᱚ ᱚᱠᱟ ᱠᱷᱚᱡ ᱦᱤᱡᱩᱜ ᱠᱟᱱᱟ? ᱚᱠᱟᱴᱟᱜ ᱫᱮᱥ ᱜᱮ ᱩᱱᱟᱹᱜ ᱵᱩᱲᱵᱟᱠ ᱫᱚ ᱵᱟᱹᱱᱩᱭᱟ ᱚᱸᱰᱮᱱᱤᱡ ᱡᱮ ᱢᱮᱱᱛᱮ ᱮᱴᱟᱜ ᱫᱤᱥᱚᱢ ᱨᱮᱱ ᱦᱚᱲ ᱯᱚᱭᱥᱟ ᱴᱟᱠᱟᱭ ᱮᱢᱟᱣᱟᱠᱚ᱾ ᱟᱨ ᱥᱮ ᱩᱱᱤ ᱫᱚ ᱪᱮᱫ ᱚᱱᱟ ᱫᱤᱥᱚᱢ ᱨᱮ ᱨᱳᱡᱽ ᱦᱤᱞᱳᱜ ᱯᱚᱭᱥᱟ ᱜᱮ ᱪᱷᱟᱯᱟᱭᱮᱫᱟᱭ ᱥᱮ ᱪᱮᱫ? ᱚᱱᱠᱟᱱ ᱠᱟᱛᱷᱟ ᱫᱚ ᱵᱟᱝ ᱠᱟᱱᱟ᱾ ᱟᱨ ᱡᱟᱦᱟᱸ ᱛᱤᱱᱟᱹᱜ ᱟᱯᱮ ᱯᱮ ᱠᱩᱞᱤ ᱠᱚ ᱤᱥᱟᱹᱭ ᱦᱚᱲ, ᱟᱢ ᱪᱮᱫᱟᱜ ᱮᱢ ᱤᱥᱟᱹᱭ ᱠᱟᱱᱟ? ᱴᱟᱠᱟ ᱯᱚᱭᱥᱟ ᱞᱳᱵᱷ ᱞᱟᱞᱚᱪ ᱞᱟᱹᱜᱤᱫ ᱫᱚ ᱵᱟᱯᱮ ᱥᱟᱹᱵᱤᱛ ᱫᱟᱲᱮᱭᱟᱜᱼᱟ ᱡᱮ ᱢᱮᱱᱛᱮ ᱴᱟᱠᱟ ᱯᱚᱭᱥᱟ ᱞᱳᱵᱷ ᱤᱭᱟᱹᱛᱮ ᱤᱧ ᱫᱚᱧ ᱤᱥᱟᱹᱭ ᱠᱟᱱᱟ᱾ ᱡᱩᱫᱤ ᱥᱟᱹᱨᱤᱜᱮ ᱩᱱᱤ ᱤᱥᱟᱹᱭ ᱠᱟᱱᱟ, ᱛᱚᱵᱮ ᱟᱨ ᱱᱚᱝᱠᱟ ᱯᱨᱟᱭᱵᱷᱮᱴ ᱨᱮ, ᱱᱚᱝᱠᱟ ᱴᱟᱠᱟ ᱯᱟᱭᱥᱟ ᱮᱢ ᱠᱟᱛᱮ ᱨᱚᱲ ᱦᱚᱪᱚᱭᱮᱭᱟᱢ ᱡᱚᱵᱚᱨ ᱡᱚᱥᱛᱤ, ᱦᱮᱸ, ᱤᱧ ᱫᱚ ᱯᱟᱭᱥᱟ ᱞᱚᱵᱽ ᱛᱤᱧ ᱤᱥᱟᱹᱭ ᱠᱟᱱᱟ ᱥᱮ ᱯᱟᱭᱥᱟ ᱥᱮ ᱚᱲᱟᱜ ᱫᱩᱣᱟᱹᱨ ᱮᱢᱟᱱ ᱛᱮᱭᱟᱜ ᱤᱢᱟᱹᱧ ᱞᱟᱹᱜᱤᱫ ᱛᱮᱠᱚ ᱤᱥᱟᱹᱭ ᱦᱚᱪᱚ ᱠᱟᱫᱤᱧᱟ, ᱱᱚᱣᱟ ᱫᱚ ᱟᱹᱣᱲᱤᱭᱟᱜ ᱠᱟᱱᱟ᱾ ᱩᱱᱤ ᱫᱚ ᱟᱹᱣᱲᱤᱭᱟᱜ ᱮ ᱨᱚᱲᱟ᱾ ᱛᱮᱦᱮᱧ ᱟᱵᱚ ᱵᱚᱱ ᱧᱮᱞᱮᱫ ᱠᱟᱱᱟ ᱟᱭᱢᱟ ᱡᱟᱭᱜᱟ ᱨᱮ ᱵᱷᱟᱜᱮ ᱵᱷᱟᱜᱮ ᱥᱠᱩᱞ ᱢᱮᱱᱟᱜᱼᱟ, ᱵᱷᱟᱜᱮ ᱵᱷᱟᱜᱮ ᱠᱚᱞᱮᱡᱽ ᱢᱮᱱᱟᱜᱼᱟ, ᱚᱱᱟ ᱫᱚ ᱮᱠᱮᱱ ᱢᱤᱥᱚᱱᱟᱨᱤ ᱥᱠᱩᱞ ᱠᱟᱱᱟ᱾ ᱟᱨ ᱱᱚᱣᱟ ᱢᱤᱥᱚᱱᱟᱨᱤ ᱥᱠᱩᱞ ᱨᱮ ᱡᱩᱫᱤ ᱩᱱᱠᱩ ᱢᱤᱥᱚᱱᱟᱨᱤ ᱦᱚᱲ ᱡᱩᱫᱤ ᱠᱚ ᱢᱮᱱ ᱠᱮᱭᱟ, ᱱᱩᱠᱩ ᱥᱠᱩᱞ ᱨᱮᱱ ᱥᱟᱱᱟᱢ ᱜᱤᱫᱽᱨᱟᱹ ᱠᱚ ᱡᱤᱥᱩ ᱢᱟᱹᱥᱤᱭᱟᱜ ᱥᱤᱠᱪᱷᱟ ᱯᱟᱲᱦᱟᱣ ᱡᱟᱹᱨᱩᱲ ᱠᱟᱱ ᱛᱟᱠᱚᱣᱟ ᱥᱮ ᱡᱤᱥᱩ ᱢᱟᱹᱥᱤᱭᱟᱜ ᱠᱟᱛᱷᱟ ᱠᱚ ᱞᱟᱹᱭ ᱟᱠᱚ ᱡᱟᱹᱨᱩᱲ ᱠᱟᱱᱟ, ᱢᱮᱱᱠᱷᱟᱱ ᱫᱷᱚᱨᱚᱢ ᱵᱟᱠᱷᱨᱟ ᱛᱮᱫᱚ ᱚᱸᱰᱮ ᱫᱚ ᱪᱮᱫ ᱦᱚᱸ ᱵᱟᱝ ᱯᱟᱲᱦᱟᱣ ᱦᱩᱭᱩᱜ ᱠᱟᱱᱟ᱾ ᱡᱩᱫᱤ ᱫᱷᱚᱨᱚᱢ ᱵᱟᱠᱷᱨᱟ ᱛᱮ ᱯᱟᱲᱦᱟᱣ ᱦᱩᱭ ᱠᱚᱜᱼᱟ, ᱛᱚᱵᱮ ᱫᱚ ᱛᱤᱱᱟᱹᱜ ᱜᱤᱫᱽᱨᱟᱹ ᱚᱱᱟ ᱢᱤᱥᱚᱱᱟᱨᱤ ᱥᱠᱩᱞ ᱥᱮ ᱢᱤᱥᱚᱱᱟᱨᱤ ᱤᱧᱡᱤᱱᱤᱭᱟᱨ ᱠᱚᱞᱮᱡᱽ ᱮᱢᱟᱱ ᱛᱮᱱ ᱠᱷᱚᱡ ᱠᱚ ᱯᱟᱲᱦᱟᱣ ᱩᱰᱩᱠᱚᱜ ᱠᱟᱱᱟ, ᱩᱱᱠᱩ ᱫᱚ ᱥᱟᱱᱟᱢ ᱠᱚ ᱤᱥᱟᱹᱭ ᱪᱟᱵᱟ ᱠᱚᱜᱼᱟ᱾ ᱢᱤᱫᱴᱮᱱ ᱦᱚᱸ ᱟᱠᱚᱣᱟᱜ ᱫᱷᱚᱨᱚᱢ ᱨᱮᱫᱚ ᱵᱟᱠᱚ ᱛᱟᱦᱮᱸ ᱠᱚᱜᱼᱟ, ᱡᱟᱦᱟᱸᱴᱟᱜ ᱫᱷᱚᱨᱚᱢ ᱨᱮ ᱩᱱᱠᱩ ᱠᱚ ᱡᱟᱱᱟᱢ ᱟᱠᱟᱱᱟ᱾ ᱟᱫᱚ ᱱᱚᱣᱟ ᱠᱚᱫᱚ ᱮᱠᱮᱱ ᱟᱹᱣᱲᱤᱭᱟᱜ ᱠᱟᱱᱟ᱾ ᱟᱨ ᱱᱤᱛᱚᱜ ᱟᱹᱰᱤ ᱞᱮᱠᱟᱱ ᱡᱟᱭᱜᱟ ᱨᱮ, ᱦᱟᱭ ᱠᱳᱨᱴ ᱨᱮ ᱟᱭᱢᱟ ᱞᱮᱠᱟᱱᱟᱜ ᱯᱷᱟᱹᱥᱞᱟᱹ ᱠᱚ ᱟᱸᱡᱚᱢ ᱫᱟ ᱟᱨ ᱤᱥᱟᱹᱭ ᱦᱚᱲ ᱠᱚ ᱯᱩᱨᱟᱹ ᱠᱚ ᱢᱟᱡᱟᱠ ᱩᱲᱟᱹᱣᱮᱫ ᱛᱟᱠᱚᱣᱟ, ᱡᱮ ᱢᱮᱱᱛᱮ ᱱᱤᱛᱚᱜ ᱦᱟᱭ ᱠᱳᱨᱴ ᱨᱮ ᱱᱚᱝᱠᱟ ᱠᱟᱹᱱᱩᱱ ᱯᱟᱥ ᱮᱱᱟ ᱡᱮ ᱡᱟᱦᱟᱸᱭ ᱜᱮ ᱤᱥᱟᱹᱭᱮᱫ ᱠᱚ ᱦᱚᱲ ᱥᱮ ᱟᱭᱢᱟ ᱞᱮᱠᱟᱱᱟᱜ ᱠᱟᱹᱱᱩᱱ ᱱᱚᱝᱠᱟ ᱩᱰᱩᱠ ᱠᱟᱱᱟ, ᱯᱟᱥ ᱠᱟᱱᱟ ᱵᱚᱞᱮ, ᱢᱮᱱᱠᱷᱟᱱ ᱱᱚᱣᱟ ᱠᱚᱫᱚ ᱮᱠᱮᱱ ᱟᱹᱣᱲᱤᱭᱟᱜ ᱠᱟᱱᱟ᱾ ᱱᱚᱣᱟ ᱫᱤᱥᱚᱢ ᱨᱮ ᱡᱟᱦᱟᱸ ᱛᱤᱱᱟᱹᱜ ᱜᱮ ᱤᱥᱟᱹᱭ ᱦᱚᱲ ᱵᱟᱠᱷᱨᱟ ᱛᱮ ᱟᱹᱣᱲᱤᱭᱟᱜ ᱠᱚ ᱪᱟᱨᱪᱟᱭ, ᱱᱚᱣᱟ ᱫᱚ ᱮᱠᱟᱞ ᱵᱮᱠᱟᱨ ᱜᱮᱭᱟ᱾ ᱟᱨ ᱡᱟᱦᱟᱸᱭ ᱦᱚᱲ ᱡᱟᱦᱟᱸ ᱛᱤᱱᱟᱹᱜ ᱠᱷᱨᱤᱥᱪᱟᱱ ᱥᱮ ᱤᱥᱟᱹᱭ ᱥᱮ ᱭᱤᱥᱩ ᱢᱟᱹᱥᱤᱭᱟᱜ ᱵᱤᱨᱳᱫᱷ ᱨᱮᱠᱚ ᱛᱟᱦᱮᱱ, ᱩᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱤᱥᱟᱹᱭ ᱦᱚᱲ ᱫᱚᱠᱚ ᱯᱟᱥᱱᱟᱣ ᱪᱟᱞᱟᱜᱼᱟ᱾ ᱜᱟᱛᱮ ᱠᱚ, ᱵᱟᱭᱵᱮᱞ ᱨᱮ ᱪᱮᱫ ᱠᱚ ᱚᱞ ᱟᱠᱟᱱᱟ, ᱥᱮᱢ ᱚᱱᱠᱟ ᱜᱮ ᱱᱤᱛᱚᱜ ᱜᱚᱴᱟ ᱫᱤᱥᱚᱢ ᱨᱮ ᱦᱩᱭᱩᱜ ᱠᱟᱱᱟ᱾ ᱟᱨ ᱱᱚᱣᱟ ᱫᱚ ᱞᱟᱦᱟ ᱨᱮᱜᱮ ᱚᱞ ᱪᱩᱠᱟᱹᱣ ᱟᱠᱟᱱᱟ ᱵᱟᱭᱵᱮᱞ ᱨᱮ, ᱡᱮ ᱢᱤᱫ ᱫᱤᱱ ᱱᱚᱝᱠᱟ ᱦᱤᱡᱩᱜᱼᱟ, ᱡᱮ ᱢᱮᱱᱛᱮ ᱡᱤᱥᱩ ᱢᱟᱹᱥᱤ ᱡᱟᱦᱟᱸᱭ ᱠᱚ ᱟᱸᱜᱚᱪ ᱟᱠᱟᱫᱮ ᱥᱮ ᱡᱤᱥᱩ ᱢᱟᱹᱥᱤ ᱡᱟᱦᱟᱸᱭ ᱠᱚ ᱫᱮᱵᱟ ᱥᱮᱵᱟᱣᱟᱭ ᱠᱟᱱ, ᱩᱱᱠᱩ ᱦᱚᱲ ᱫᱚ ᱯᱩᱨᱟᱹ ᱠᱚ ᱥᱟᱢᱴᱟᱣ ᱠᱚᱜᱼᱟ᱾ ᱟᱨ ᱥᱮᱢ ᱚᱱᱠᱟ ᱜᱮ ᱦᱩᱭᱩᱜ ᱠᱟᱱᱟ᱾ ᱟᱨ ᱚᱱᱟ ᱫᱤᱱ ᱥᱮᱴᱮᱨ ᱟᱠᱟᱱᱟ ᱡᱮ ᱫᱚᱵᱟᱨᱟ ᱟᱨᱦᱚᱸ ᱡᱤᱥᱩ ᱢᱟᱹᱥᱤᱭᱮ ᱦᱤᱡᱩᱜᱼᱟ ᱢᱮᱱᱛᱮ᱾ ᱱᱚᱣᱟ ᱵᱟᱭᱵᱮᱞ ᱨᱮ ᱚᱞ ᱠᱟᱱᱟ ᱟᱨ ᱚᱱᱟ ᱞᱮᱠᱟ ᱜᱮ ᱱᱤᱛᱚᱜ ᱦᱩᱭᱩᱜ ᱠᱟᱱᱟ ᱟᱨ ᱦᱩᱭᱩᱜᱼᱟ ᱱᱟᱦᱟᱜ ᱚᱱᱠᱟ ᱜᱮ᱾ ᱟᱫᱚ ᱛᱤᱱᱟᱹᱜ ᱩᱥᱟᱹᱨᱟ ᱦᱩᱭᱩᱜᱼᱟ, ᱛᱤᱱᱟᱹᱜ ᱵᱤᱞᱚᱢ ᱦᱩᱭᱩᱜᱼᱟ, ᱱᱚᱣᱟ ᱫᱚ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱟᱨ ᱱᱤᱛᱚᱜ ᱡᱟᱦᱟᱸ ᱛᱤᱱᱟᱹᱜ ᱤᱥᱟᱹᱭ ᱵᱤᱨᱳᱫᱷᱤ ᱢᱮᱱᱟᱜ ᱠᱚ, ᱩᱱᱠᱩ ᱫᱚ ᱵᱟᱹᱭ ᱵᱟᱹᱭ ᱛᱮ ᱥᱟᱱᱟᱢ ᱠᱚ ᱥᱟᱱᱛ ᱩᱛᱟᱹᱨᱚᱜᱼᱟ ᱱᱟᱦᱟᱜ᱾ ᱟᱹᱰᱤᱜᱟᱱ ᱡᱟᱭᱜᱟ ᱨᱮ ᱟᱹᱰᱤ ᱟᱸᱴ ᱠᱚ ᱥᱟᱢᱴᱟᱣ ᱦᱚᱪᱚᱜ ᱠᱟᱱᱟ᱾ ᱟᱹᱰᱤᱜᱟᱱ ᱡᱟᱭᱜᱟ ᱨᱮ ᱡᱚᱵᱚᱨ ᱡᱟᱹᱥᱛᱤ ᱤᱥᱟᱹᱭ ᱫᱷᱚᱨᱚᱢ ᱠᱚ ᱢᱟᱱᱟᱣ ᱠᱷᱚᱡ ᱠᱚ ᱵᱚᱫᱚᱞ ᱦᱚᱪᱚᱭᱮᱫ ᱠᱚᱣᱟ᱾ ᱟᱠᱚᱣᱟᱜ ᱡᱟᱦᱟᱸ ᱫᱷᱚᱨᱚᱢ ᱠᱟᱱᱟ, ᱦᱤᱱᱫᱩ ᱫᱷᱚᱨᱚᱢ ᱥᱮ ᱵᱤᱫᱤᱱ ᱫᱷᱚᱨᱚᱢ, ᱱᱚᱣᱟ ᱠᱚ ᱵᱟᱠᱷᱨᱟ ᱛᱮᱠᱚ ᱢᱟᱱᱟᱣ ᱦᱚᱪᱚᱭᱮᱫ ᱠᱚᱣᱟ ᱡᱳᱨ ᱡᱚᱵᱚᱨ ᱠᱟᱛᱮ᱾ ᱟᱢ ᱫᱚ ᱵᱚᱞᱮ ᱟᱢᱟᱜ ᱢᱟᱨᱮ ᱫᱷᱚᱨᱚᱢ ᱛᱮ ᱨᱩᱣᱟᱹᱲ ᱦᱤᱡᱩᱜ ᱢᱮ, ᱱᱚᱰᱮ ᱜᱮ ᱟᱢᱟᱜ ᱞᱟᱵᱷ ᱫᱚ ᱢᱮᱱᱟᱜᱼᱟ, ᱚᱸᱰᱮ ᱫᱚ ᱟᱢ ᱫᱚ ᱯᱷᱟᱞᱛᱩᱢ ᱥᱮᱱ ᱟᱠᱟᱱᱟ᱾ ᱢᱮᱱᱠᱷᱟᱱ ᱱᱚᱣᱟ ᱫᱚ ᱪᱚᱴ ᱨᱮᱱ ᱥᱤᱥᱤᱨᱡᱟᱹᱣᱤᱡ ᱵᱟᱵᱟ ᱤᱥᱚᱨ ᱫᱚᱭ ᱧᱮᱧᱮᱞ ᱠᱟᱱ ᱜᱮᱭᱟ, ᱟᱨ ᱚᱠᱟᱴᱟᱜ ᱵᱮᱥ ᱟᱨ ᱚᱠᱟᱴᱟᱜ ᱵᱟᱹᱲᱤᱡ, ᱚᱱᱟ ᱦᱚᱸᱭ ᱩᱨᱩᱢᱮᱫ ᱠᱟᱱ ᱜᱮᱭᱟ᱾ ᱟᱨ ᱚᱠᱚᱭᱴᱟᱜ ᱵᱮᱥ ᱠᱚ ᱠᱟᱹᱢᱤᱭᱮᱫᱟ, ᱚᱠᱚᱭᱴᱟᱜ ᱵᱟᱹᱲᱤᱡ ᱠᱚ ᱠᱟᱹᱢᱤᱭᱮᱫᱟ, ᱚᱱᱟ ᱠᱚᱦᱚᱸ ᱥᱟᱱᱟᱢᱮ ᱩᱨᱩᱢ ᱮᱫᱟ ᱟᱨ ᱩᱱᱤ ᱫᱚᱭ ᱵᱟᱰᱟᱭ ᱜᱮᱭᱟ᱾ ᱛᱚᱵᱮ ᱢᱤᱫ ᱫᱤᱱ ᱫᱚ ᱡᱟᱹᱨᱩᱲ ᱱᱚᱣᱟ ᱨᱮᱭᱟᱜ ᱦᱚᱸ ᱵᱤᱪᱟᱹᱨ ᱦᱩᱭᱩᱜᱼᱟ᱾ ᱟᱨ ᱚᱱᱟ ᱫᱚ ᱚᱠᱟᱨᱮ ᱵᱤᱪᱟᱹᱨ ᱦᱩᱭᱩᱜᱼᱟ, ᱚᱠᱚᱭ ᱵᱤᱪᱟᱹᱨᱟ, ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱛᱤᱦᱤᱧ ᱟᱵᱚ ᱵᱚᱱ ᱵᱟᱲᱟᱭᱮᱫ ᱠᱟᱱᱟ, ᱟᱹᱰᱤ ᱡᱳᱨ ᱱᱤᱛᱚᱜ ᱱᱚᱣᱟ ᱠᱚᱱᱴᱨᱳᱵᱷᱟᱨᱥᱤ ᱪᱟᱞᱟᱜ ᱠᱟᱱᱟ, ᱤᱥᱟᱹᱭ ᱵᱤᱫᱤᱱ, ᱦᱤᱱᱫᱩ ᱤᱥᱟᱹᱭ, ᱢᱩᱥᱞᱟᱹ ᱤᱥᱟᱹᱭ, ᱟᱭᱢᱟ ᱞᱮᱠᱟᱱᱟᱜ ᱠᱟᱛᱷᱟ ᱠᱚ ᱪᱟᱞᱟᱜ ᱠᱟᱱᱟ᱾ ᱟᱵᱚ ᱵᱚᱱ ᱧᱮᱞᱮᱫ ᱠᱚᱣᱟ, ᱦᱤᱱᱫᱩ ᱫᱷᱚᱨᱚᱢ ᱵᱟᱞᱟ ᱟᱞᱟᱜᱽ ᱜᱮ ᱤᱥᱟᱹᱭ ᱵᱤᱨᱳᱫᱷᱤ ᱠᱚ ᱵᱮᱱᱟᱣ ᱟᱠᱟᱱᱟ᱾ ᱱᱚᱛᱮ ᱟᱹᱫᱤᱵᱟᱹᱥᱤ ᱥᱟᱱᱛᱟᱞ ᱨᱮᱵᱚᱱ ᱧᱮᱞ ᱠᱚᱣᱟ, ᱟᱹᱫᱤᱵᱟᱹᱥᱤ ᱨᱮᱵᱚᱱ ᱧᱮᱞ ᱠᱚᱣᱟ, ᱱᱚᱛᱮ ᱦᱚᱸ ᱤᱥᱟᱹᱭ ᱵᱤᱫᱤᱱ ᱨᱮᱭᱟᱜ ᱡᱩᱫᱟᱹ ᱜᱮ ᱠᱚᱱᱴᱨᱳᱵᱷᱟᱨᱥᱤ ᱥᱮ ᱛᱟᱯᱟᱢ ᱡᱷᱟᱜᱽᱲᱟ ᱠᱚ ᱮᱦᱚᱵ ᱟᱠᱟᱫᱟ᱾ ᱚᱱᱟ ᱤᱭᱟᱹᱛᱮ ᱱᱚᱣᱟ ᱵᱷᱟᱨᱚᱛ ᱫᱤᱥᱚᱢ ᱫᱚ ᱱᱤᱛᱚᱜ ᱰᱟᱢᱟᱰᱳᱞ ᱪᱟᱵᱟᱣ ᱟᱠᱟᱱᱟ ᱫᱷᱚᱨᱚᱢ ᱠᱚᱨᱚᱢ ᱤᱭᱟᱹᱛᱮ᱾ ᱵᱤᱠᱟᱥ ᱫᱚ ᱵᱟᱝ ᱦᱩᱭᱩᱜ ᱠᱟᱱᱟ, ᱠᱷᱟᱹᱞᱤ ᱵᱤᱱᱟᱥ ᱜᱮ ᱦᱩᱭᱩᱜ ᱠᱟᱱᱟ᱾ ᱟᱫᱚ ᱥᱟᱱᱟᱢ ᱠᱷᱚᱡ ᱤᱧᱟᱹᱜ ᱢᱤᱫᱴᱮᱱ ᱜᱮ ᱟᱨᱚᱡᱽ ᱢᱮᱱᱟᱜᱼᱟ, ᱠᱩᱨᱩᱢᱩᱴᱩᱭᱟᱵᱚᱱ ᱥᱟᱱᱟᱢ ᱫᱷᱚᱨᱚᱢ ᱨᱮᱱ ᱢᱟᱱᱟᱣ ᱦᱚᱲ ᱠᱚ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ, ᱫᱟᱭᱟ ᱠᱟᱛᱮ ᱛᱟᱯᱟᱢ ᱡᱷᱚᱜᱽᱲᱟ ᱥᱮ ᱫᱷᱚᱨᱚᱢ ᱵᱟᱠᱷᱨᱟ ᱛᱮ ᱦᱟᱱᱟ ᱱᱟᱣᱟ ᱠᱟᱛᱷᱟ ᱢᱮᱱ ᱠᱟᱛᱮ ᱟᱞᱚᱯᱮ ᱡᱷᱚᱜᱽᱲᱟᱜ ᱛᱟᱵᱚᱱᱟ᱾ ᱪᱮᱫᱟᱜ ᱥᱮ ᱡᱷᱚᱜᱽᱲᱟ ᱠᱟᱛᱮ ᱡᱟᱦᱟᱱ ᱞᱟᱵᱷ ᱫᱚ ᱵᱟᱹᱱᱩᱜᱼᱟ᱾ ᱟᱵᱚ ᱟᱹᱫᱤᱵᱟᱹᱥᱤ ᱥᱟᱱᱛᱟᱞ ᱥᱮ ᱜᱮᱨ ᱟᱹᱫᱤᱵᱟᱹᱥᱤ ᱦᱚᱸ ᱢᱚᱡᱽ ᱛᱮ ᱡᱩᱫᱤ ᱵᱚᱱ ᱛᱟᱦᱮᱱᱟ, ᱱᱚᱣᱟ ᱫᱷᱟᱹᱨᱛᱤ ᱯᱩᱨᱤ ᱨᱮ ᱟᱵᱚ ᱨᱟᱹᱥᱠᱟᱹ ᱛᱮᱜᱮ ᱵᱚᱱ ᱛᱟᱦᱮᱱᱟ᱾ ᱢᱮᱱᱠᱷᱟᱱ ᱡᱩᱫᱤ ᱟᱵᱚ ᱵᱚᱱ ᱛᱟᱯᱟᱢ ᱡᱷᱟᱜᱽᱲᱟᱜᱼᱟ, ᱛᱚᱵᱮ ᱦᱟᱢᱮᱥᱟ ᱵᱚᱦᱚᱜ ᱨᱮ ᱴᱮᱱᱥᱮᱱ ᱛᱟᱦᱮᱱᱟ, ᱦᱟᱢᱮᱥᱟ ᱚᱥᱟᱱᱛᱤ ᱜᱷᱟᱨᱚᱸᱡᱽ ᱨᱮ ᱛᱟᱦᱮᱱᱟ, ᱟᱹᱰᱤᱜᱟᱱ ᱢᱩᱥᱠᱤᱞᱟᱜ ᱦᱤᱡᱩᱜ ᱛᱮᱜᱮ ᱛᱟᱦᱮᱱᱟ᱾ ᱚᱱᱟ ᱤᱭᱟᱹᱛᱮ ᱱᱮᱦᱚᱨ ᱢᱮᱱᱟᱜᱼᱟ ᱡᱚᱛᱚ ᱵᱚᱭᱦᱟ ᱢᱤᱥᱨᱟ ᱠᱚᱴᱷᱮᱱ, ᱤᱥᱟᱹᱭ ᱥᱮ ᱵᱤᱫᱤᱱ ᱦᱚᱲ ᱠᱚᱴᱷᱮᱱ, ᱡᱚᱛᱚ ᱦᱚᱲ ᱢᱚᱡᱽ ᱟᱨ ᱱᱟᱯᱟᱭ ᱛᱮ ᱛᱟᱦᱮᱱ ᱨᱮᱭᱟᱜ ᱯᱮ ᱠᱩᱨᱩᱢᱩᱴᱩᱭ ᱛᱟᱵᱚᱱᱟ ᱟᱨ ᱯᱮ ᱛᱟᱦᱮᱱᱚᱜᱼᱟ᱾ ᱟᱥᱯᱟᱥ ᱨᱮ ᱚᱥᱟᱱᱛᱤ ᱟᱞᱚᱯᱮ ᱯᱟᱥᱱᱟᱣ ᱛᱟᱵᱚᱱᱟ᱾ ᱪᱮᱫᱟᱜ ᱥᱮ ᱚᱥᱟᱱᱛᱤ ᱟᱢᱮᱢ ᱯᱟᱥᱱᱟᱣ ᱠᱷᱟᱡ, ᱚᱥᱟᱱᱛᱤ ᱫᱚ ᱟᱢᱟᱜ ᱚᱱᱛᱚᱨ ᱡᱤᱣᱤ ᱨᱮᱦᱚᱸ ᱛᱟᱦᱮᱱᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ, ᱡᱟᱦᱟᱸᱭ ᱜᱮ ᱡᱟᱦᱟᱸᱴᱟᱜ ᱫᱷᱚᱨᱚᱢ ᱟᱭᱟᱜ ᱠᱩᱥᱤ ᱞᱮᱠᱟᱭ ᱢᱟᱱᱟᱣ ᱫᱟᱲᱮᱭᱟᱜᱼᱟ᱾ ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱚᱞ ᱟᱠᱟᱱᱟ᱾ ᱨᱟᱦᱤ ᱵᱟᱛ ᱟᱨᱟᱠᱪᱷᱚᱱ, ᱟᱨᱟᱠᱪᱷᱚᱱ ᱞᱟᱹᱜᱤᱫ ᱟᱞᱚᱯᱮ ᱡᱷᱚᱜᱽᱲᱟᱜ ᱛᱟᱵᱚᱱᱟ᱾ ᱟᱨᱟᱠᱪᱷᱚᱱ ᱟᱭᱟᱜ ᱡᱟᱭᱜᱟ ᱨᱮ ᱢᱮᱱᱟᱜᱼᱟ ᱟᱨ ᱟᱨᱟᱠᱪᱷᱚᱱ ᱫᱚ ᱚᱠᱚᱭ ᱦᱚᱸ ᱵᱟᱭ ᱨᱮᱡ ᱫᱟᱲᱮᱭᱟᱢᱟ᱾ ᱟᱨ ᱛᱮᱦᱮᱧ ᱟᱭᱢᱟ ᱦᱚᱲ ᱠᱚ ᱢᱮᱱᱮᱫ ᱠᱟᱱᱟ ᱡᱮ ᱤᱥᱟᱹᱭ ᱦᱚᱲ ᱜᱮ ᱟᱨᱟᱠᱪᱷᱚᱱ ᱠᱚ ᱦᱟᱛᱟᱣ ᱪᱟᱵᱟᱭᱮᱫᱟ᱾ ᱱᱚᱝᱠᱟᱱ ᱠᱟᱛᱷᱟ ᱫᱚ ᱵᱟᱝ ᱠᱟᱱᱟ᱾ ᱩᱱᱠᱩ ᱫᱚ ᱪᱤᱠᱟ ᱦᱟᱛᱟᱣ ᱟᱠᱚ ᱵᱚᱭᱦᱟ ᱠᱚ? ᱵᱟᱠᱚ ᱦᱟᱛᱟᱣ ᱫᱟᱲᱮᱭᱟᱜᱼᱟ᱾ ᱟᱨ ᱟᱨᱟᱠᱪᱷᱚᱱ ᱦᱟᱛᱟᱣ ᱠᱟᱛᱮ ᱩᱱᱠᱩ ᱫᱚ ᱪᱤᱠᱟᱹᱭᱟᱠᱚ? ᱟᱨᱟᱠᱪᱷᱚᱱ ᱨᱮᱭᱟᱜ ᱞᱟᱵᱷ ᱡᱚᱠᱷᱚᱱ ᱠᱚ ᱧᱟᱢᱮᱫ ᱠᱟᱱᱟ, ᱚᱱᱟ ᱫᱚ ᱩᱱᱠᱩ ᱟᱹᱫᱤᱵᱟᱹᱥᱤ ᱠᱟᱱᱟ ᱠᱚ ᱟᱨ ᱩᱱᱠᱩ ᱫᱚ ᱟᱹᱫᱤᱵᱟᱹᱥᱤ ᱨᱮᱭᱟᱜ ᱞᱟᱵᱷ ᱠᱚ ᱧᱟᱢ ᱮᱫᱟ ᱥᱮ ᱟᱹᱫᱤᱵᱟᱹᱥᱤ ᱟᱨᱟᱠᱪᱷᱚᱱ ᱠᱚ ᱦᱟᱛᱟᱣᱮᱫ ᱠᱟᱱᱟ᱾ ᱱᱚᱣᱟ ᱫᱚᱵᱚᱱ ᱵᱟᱲᱟᱭ ᱜᱮᱭᱟ, ᱟᱨᱟᱠᱪᱷᱚᱱ ᱫᱚ ᱫᱷᱚᱨᱚᱢ ᱱᱤᱭᱮ ᱛᱮᱫᱚ ᱵᱟᱝ ᱧᱟᱢᱚᱜ ᱠᱟᱱᱟ, ᱡᱟᱹᱛ ᱱᱤᱭᱮ ᱛᱮ ᱧᱟᱢᱚᱜ ᱠᱟᱱᱟ᱾ ᱟᱫᱚ ᱱᱩᱠᱩ ᱟᱹᱫᱤᱵᱟᱹᱥᱤ ᱠᱟᱱᱟ ᱠᱚ, ᱚᱱᱟ ᱛᱮᱠᱚ ᱧᱟᱢ ᱮᱫᱟ᱾ ᱟᱨ ᱡᱩᱫᱤ ᱟᱯᱮ ᱯᱮ ᱠᱷᱚᱡᱚᱜ ᱠᱟᱱᱟ ᱱᱩᱠᱩ ᱱᱚᱣᱟ ᱵᱟᱝ ᱠᱚ ᱧᱟᱢ, ᱡᱩᱫᱤ ᱥᱚᱨᱠᱟᱨᱮ ᱢᱮᱱ ᱠᱷᱟᱱ ᱱᱩᱠᱩ ᱵᱟᱝ ᱦᱚᱸᱭ ᱮᱢ ᱫᱟᱲᱮᱭᱟᱠᱚᱣᱟ, ᱱᱩᱠᱩ ᱫᱚ ᱡᱟᱦᱟᱱ ᱴᱮᱱᱥᱮᱱ ᱫᱚ ᱵᱟᱝ ᱯᱟᱲᱟᱣ ᱟᱠᱚᱣᱟ᱾ ᱟᱫᱚ ᱛᱮᱦᱮᱧ ᱟᱨᱦᱚᱸ ᱢᱤᱫ ᱫᱷᱟᱣ ᱢᱩᱪᱟᱹᱫ ᱨᱮ ᱟᱯᱮ ᱥᱟᱱᱟᱢ ᱠᱷᱚᱡ ᱱᱮᱦᱚᱨ, ᱪᱚᱴ ᱨᱮᱱ ᱥᱤᱨᱡᱚᱱ ᱵᱟᱵᱟ ᱴᱷᱮᱡ ᱠᱚᱭ ᱛᱟᱵᱚᱱ ᱯᱮ, ᱡᱮᱢᱚᱱ ᱱᱚᱣᱟ ᱵᱷᱟᱨᱚᱛ ᱫᱤᱥᱚᱢ ᱨᱮ ᱥᱟᱱᱛᱤ ᱟᱨ ᱥᱩᱞᱩᱠ ᱥᱟᱱᱟᱢ ᱫᱷᱚᱨᱚᱢ ᱨᱮᱱ ᱦᱚᱲ ᱠᱚ ᱛᱟᱦᱮᱱ ᱢᱟ᱾ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ ᱤᱧ ᱥᱮᱱ ᱠᱷᱚᱡ ᱢᱩᱪᱟᱹᱫ ᱡᱚᱦᱟᱨ᱾